ᱡᱤᱞ ᱩᱛᱩ ᱡᱚᱢᱟ ᱠᱚ᱾ ᱡᱤᱞ ᱩᱛᱩ ᱠᱚ ᱵᱟᱠᱚ ᱡᱚᱢᱟ ᱦᱮᱞᱟ? ᱵᱟᱠᱚ ᱡᱚᱢᱟ᱾ ᱥᱟᱜᱟᱲ ᱜᱟᱹᱰᱤ? ᱟᱯᱮ ᱥᱮᱫ ᱫᱚ ᱥᱟᱜᱟᱲ ᱜᱟᱹᱰᱤ? ᱦᱳᱭ, ᱥᱟᱜᱟᱲ ᱜᱟᱹᱰᱤ ᱛᱮᱠᱚ ᱦᱮᱡ ᱟᱠᱟᱱᱟ᱾ ᱚᱦᱚ, ᱵᱟᱯᱞᱟ ᱠᱚ? ᱡᱚᱦᱟᱨ ᱜᱮ ᱡᱚᱛᱚ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱠᱚ ᱥᱟᱱᱟᱢᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱤ ᱪᱳᱭᱛᱚᱱᱭᱚ᱾ ᱛᱚᱵᱮ ᱛᱮᱦᱮᱧᱟᱜ ᱵᱷᱤᱰᱤᱭᱳ ᱨᱮᱵᱚ ᱵᱟᱲᱟᱭ ᱫᱟᱲᱮᱭᱟᱜᱼᱟ ᱡᱮ ᱯᱷᱩᱲᱩᱜ ᱯᱟᱛᱲᱟ ᱠᱚ ᱚᱠᱟ ᱞᱮᱠᱟ ᱵᱚ ᱵᱮᱱᱟᱣᱟ, ᱥᱟᱶᱛᱮ ᱚᱠᱟ ᱠᱟᱹᱢᱤ ᱨᱮ ᱚᱠᱟ ᱞᱮᱠᱟᱱ ᱯᱷᱩᱲᱩᱜ ᱯᱟᱛᱲᱟ ᱠᱚᱵᱚ ᱵᱮᱵᱚᱦᱟᱨᱟ, ᱚᱱᱟ ᱵᱚ ᱪᱮᱫᱚᱜᱼᱟ᱾ ᱥᱟᱶᱛᱮ ᱚᱠᱚᱭ ᱡᱚᱛᱚ ᱠᱷᱚᱱᱟᱜ ᱱᱟᱯᱟᱭ ᱯᱷᱩᱲᱩᱜ ᱯᱟᱛᱲᱟᱭ ᱵᱮᱱᱟᱣ ᱟᱠᱟᱫ, ᱚᱱᱟ ᱜᱮ ᱱᱚᱣᱟ ᱵᱷᱤᱰᱤᱭᱳ ᱨᱮᱵᱚ ᱵᱟᱲᱟᱭᱟ᱾ ᱟᱨ ᱵᱷᱤᱰᱤᱭᱳ ᱨᱮ ᱯᱩᱨᱟᱹ ᱢᱩᱪᱟᱹᱫ ᱫᱷᱟᱹᱨᱤᱡ ᱵᱚ ᱧᱮᱞᱟ, ᱵᱟᱝᱠᱷᱟᱱ ᱵᱟᱵᱚ ᱴᱷᱤᱠᱟᱹ ᱫᱟᱲᱮᱭᱟᱜᱼᱟ ᱚᱠᱚᱭ ᱡᱚᱛᱚ ᱠᱷᱚᱱᱟᱜ ᱱᱟᱯᱟᱭ ᱵᱮᱱᱟᱣ ᱟᱠᱟᱫ ᱢᱮᱱᱛᱮ᱾ ᱛᱚᱵᱮ ᱫᱮᱞᱟ, ᱥᱚᱢᱚᱭ ᱵᱟᱝ ᱯᱚᱞᱚᱢ ᱠᱟᱛᱮ ᱢᱟᱲᱟᱝ ᱥᱮᱫ ᱵᱚ ᱮᱦᱚᱵᱟ ᱛᱮ ᱵᱷᱤᱰᱤᱭᱳ ᱵᱚ ᱮᱦᱚᱵᱟ᱾ ᱜᱤᱫᱽᱨᱟᱹ ᱡᱚᱠᱷᱚᱱ ᱢᱟᱠᱚ ᱞᱟᱹᱭᱟ ᱡᱮ ᱥᱟᱠᱟᱢ ᱵᱟᱹᱦᱩ ᱡᱟᱶᱟᱭ ᱨᱮᱜᱮ ᱯᱟᱹᱴᱤ ᱪᱮᱫᱚᱜᱼᱟ ᱠᱚ, ᱚᱸᱰᱮ ᱠᱷᱚᱱ ᱜᱮ ᱢᱟᱫᱟᱨ ᱥᱟᱠᱟᱢ ᱛᱮ ᱯᱷᱩᱲᱩᱜ ᱯᱟᱛᱲᱟ ᱠᱚ ᱛᱮᱭᱟᱨᱟ᱾ ᱯᱚᱛᱤ ᱢᱟᱨᱰᱤ, ᱟᱹᱛᱩ ᱵᱩᱰᱷᱤ ᱠᱟᱢᱟᱨ, ᱵᱞᱚᱠ ᱵᱤᱥᱳᱭ, ᱰᱤᱥᱴᱨᱤᱠᱴ ᱢᱚᱭᱩᱨᱵᱷᱚᱸᱡᱽ᱾ ᱱᱚᱣᱟ ᱫᱚ ᱵᱟᱝᱠᱤᱯᱤᱲ ᱚᱞ ᱤᱛᱩᱱ ᱟᱥᱲᱟ ᱯᱟᱦᱴᱟ ᱠᱷᱚᱱ ᱵᱤᱱᱤᱰ ᱞᱤᱧ ᱮᱢ ᱟᱠᱟᱫᱼᱟ᱾ ᱚᱱᱟ ᱨᱮᱭᱟᱜ ᱥᱟᱛᱟᱢ ᱫᱚ ᱦᱩᱭᱩᱜ ᱠᱟᱱᱟ ᱛᱤ ᱯᱟᱹᱴᱤ, ᱡᱟᱦᱟᱸ ᱠᱤ ᱛᱤ ᱛᱮ ᱯᱷᱩᱲᱩᱜ ᱯᱟᱛᱲᱟ ᱟᱨ ᱵᱟᱝ ᱫᱚᱨᱠᱟᱨ ᱡᱤᱱᱤᱥ ᱯᱷᱩᱲᱩᱜ ᱯᱟᱹᱴᱤ ᱠᱚ ᱛᱟᱦᱮᱸ ᱠᱚᱜᱼᱟ, ᱚᱱᱟ ᱠᱚ᱾ ᱟᱪᱪᱷᱟ ᱵᱤᱴᱤ, ᱟᱹᱵᱤᱱ ᱵᱤᱱ ᱵᱮᱱᱟᱣ ᱦᱩᱭ ᱠᱮᱜᱼᱟ? ᱪᱟᱹᱞᱩ ᱟᱠᱟᱫ ᱵᱤᱱ᱾ ᱟᱪᱪᱷᱟ, ᱟᱨ ᱯᱷᱩᱲᱩᱜ ᱠᱚᱫᱚ ᱵᱤᱱ ᱦᱩᱭ ᱜᱚᱫ ᱟᱠᱟᱫᱼᱟ ᱱᱟᱦᱟᱜ? ᱯᱷᱩᱲᱩᱜ ᱠᱚᱦᱚᱸ ᱟᱫᱷᱟ ᱵᱮᱱᱟᱣ ᱟᱠᱟᱫᱼᱟ ᱞᱮ᱾ ᱪᱮᱫ ᱯᱷᱩᱲᱩᱜ ᱵᱤᱱ ᱵᱮᱱᱟᱣ ᱟᱠᱟᱫᱼᱟ? ᱚᱱᱠᱟ ᱫᱚ ᱵᱚᱸᱜᱟ ᱯᱷᱩᱲᱩᱜ ᱠᱚ, ᱥᱟᱞᱥᱟ ᱯᱷᱩᱲᱩᱜ ᱠᱚ, ᱩᱛᱩ ᱯᱷᱩᱲᱩᱜ ᱠᱚ᱾ ᱟᱪᱪᱷᱟ, ᱟᱪᱪᱷᱟ᱾ ᱯᱟᱛᱲᱟ ᱠᱚ᱾ ᱞᱟᱹᱠᱛᱤ ᱨᱮᱭᱟᱜ ᱫᱚ ᱛᱤᱱᱟᱹᱜ ᱯᱨᱚᱠᱟᱨ ᱯᱷᱩᱲᱩᱜ ᱵᱚ ᱵᱮᱱᱟᱣᱟ? ᱦᱮᱸ, ᱡᱳᱨ ᱫᱷᱟᱨᱟ ᱢᱮᱱ ᱵᱤᱱ᱾ ᱱᱚᱣᱟ ᱛᱟᱢ ᱵᱤᱴᱤ ᱟᱯᱟᱱ ᱟᱹᱯᱤᱱ ᱢᱤᱫ ᱯᱟᱥᱴᱟ ᱠᱚ ᱤᱭᱟᱹᱭᱟ, ᱪᱟᱨᱮᱡ ᱢᱤᱫ ᱯᱟᱥᱴᱟ ᱛᱮ᱾ ᱪᱟᱨᱮᱡ ᱫᱚ ᱱᱚᱣᱟ ᱫᱚ ᱢᱤᱫ ᱯᱟᱥᱴᱟ ᱜᱮ᱾ ᱥᱤᱨ᱾ ᱱᱟᱭᱠᱮ ᱯᱷᱩᱲᱩᱜ ᱦᱚᱸ ᱵᱟᱭ ᱜᱟᱱ ᱞᱮᱫ ᱛᱟᱵᱤᱱᱟ, ᱵᱷᱤᱴᱟᱹ ᱵᱤᱱ ᱚᱪᱚᱜ ᱵᱷᱤᱴᱟᱹ ᱟᱞᱚᱵᱤᱱ ᱚᱪᱚᱜᱟ, ᱦᱮᱞᱳ᱾ ᱪᱮᱫ ᱠᱟᱱᱟ? ᱯᱟᱛᱲᱟ ᱠᱟᱱᱟ᱾ ᱟᱨ ᱱᱚᱣᱟ ᱫᱚ ᱠᱷᱟᱞᱟᱜ᱾ ᱟᱨ ᱱᱚᱣᱟ ᱫᱚ ᱩᱛᱩ ᱡᱚᱢ᱾ ᱟᱨ ᱱᱚᱣᱟ ᱫᱚ ᱵᱷᱟᱸᱰᱟᱱ ᱡᱚᱦᱚᱜ ᱠᱚ ᱥᱩᱱᱩᱢ ᱠᱚᱵᱚᱱ ᱤᱫᱤᱭᱟ᱾ ᱵᱟᱯᱞᱟ ᱡᱚᱦᱚᱜ, ᱡᱚᱦᱚᱜ᱾ ᱟᱨ ᱱᱚᱣᱟ ᱫᱚ ᱵᱚᱸᱜᱟ ᱯᱷᱩᱲᱩᱜ᱾ ᱦᱮᱸ᱾ ᱱᱚᱜᱼᱚ ᱱᱟ ᱵᱤᱱ ᱜᱟᱸᱰᱮ ᱛᱮᱵᱤᱱ ᱯᱟᱹᱴᱤ ᱟᱠᱟᱫ, ᱱᱚᱝᱠᱟ ᱫᱚ ᱵᱟᱝᱟ᱾ ᱱᱚᱝᱠᱟ ᱫᱚ ᱵᱟᱝᱟ᱾ ᱱᱚᱣᱟ ᱥᱤᱫᱷᱟᱹ ᱥᱤᱫᱷᱟᱹ᱾ ᱥᱤᱫᱷᱟᱹ ᱜᱮ᱾ ᱜᱟᱸᱰᱮ ᱫᱚ ᱵᱟᱝᱟ᱾ ᱦᱳᱭ᱾ ᱱᱚᱣᱟ ᱦᱚᱸ ᱛᱟᱹᱵᱤᱱ ᱵᱟᱭ ᱜᱟᱱ ᱟᱠᱟᱱᱟ, ᱱᱚᱣᱟ ᱦᱚᱸ ᱵᱟᱭ ᱜᱟᱱ ᱟᱠᱟᱱᱟ᱾ ᱯᱟᱹᱴᱤ ᱵᱟᱭ ᱜᱟᱱ ᱟᱠᱟᱱᱟ᱾ ᱱᱚᱣᱟ ᱫᱚ ᱪᱟᱠᱷᱱᱟ ᱠᱚᱠᱚ ᱡᱚᱢᱟ ᱠᱚ, ᱞᱮᱴᱚ ᱦᱚᱸᱠᱚ ᱮᱢᱟ ᱠᱚᱣᱟ, ᱪᱟᱠᱷᱱᱟ ᱦᱚᱸ, ᱠᱷᱟᱹᱡᱟᱹᱲᱤ ᱠᱚ, ᱦᱮᱞᱟ, ᱚᱱᱟ ᱤᱭᱟᱹ ᱠᱚ, ᱚᱱᱛᱮ ᱱᱚᱣᱟ ᱠᱚ ᱪᱟᱠᱷᱱᱟ ᱚᱪᱚᱜ ᱫᱚ ᱠᱟᱜᱼᱟ᱾ ᱡᱚᱢ ᱠᱷᱟᱱ ᱫᱚ ᱱᱚᱣᱟ ᱵᱷᱤᱴᱟᱹ ᱫᱚ ᱚᱪᱚᱜ ᱵᱤᱱ᱾ ᱦᱮᱸ᱾ ᱟᱨ ᱱᱚᱣᱟ ᱫᱚ ᱚᱡᱷᱟ ᱯᱷᱩᱲᱩᱜ᱾ ᱦᱮᱸ᱾ ᱟᱨ ᱱᱚᱣᱟ ᱫᱚ ᱱᱟᱭᱠᱮ᱾ ᱦᱮᱸ᱾ ᱦᱤᱴᱟᱹᱜ ᱠᱚᱣᱟ ᱠᱚ ᱪᱚᱜᱟ ᱦᱮᱞᱳ᱾ ᱵᱟᱹᱦᱩ ᱡᱟᱶᱟᱭ ᱫᱚᱦᱚ ᱠᱚᱵᱤᱱ ᱥᱮ, ᱚᱠᱟ ᱞᱮᱠᱟ ᱵᱤᱱ ᱫᱚᱦᱚᱭᱮᱫ ᱠᱚᱣᱟ? ᱦᱚᱸ᱾ ᱦᱚᱸ, ᱴᱷᱤᱠ ᱜᱮᱭᱟ᱾ ᱦᱮᱸ? ᱵᱟᱭ ᱜᱟᱱ ᱞᱮᱱᱟ, ᱦᱮᱸ? ᱦᱮᱸ? ᱱᱩᱭ ᱫᱚ, ᱱᱩᱭ ᱵᱷᱤᱴᱟᱹᱜ ᱵᱟᱭ ᱪᱮᱛᱟᱱ ᱵᱟᱭ ᱪᱟᱞᱟᱜᱼᱟ᱾ ᱱᱩᱭ ᱦᱚᱸ ᱱᱚᱰᱮ ᱵᱟᱭ ᱧᱮᱞᱚᱜᱼᱟ, ᱦᱮᱸ ᱵᱟᱝ? ᱵᱩᱡᱷᱟᱹᱣ? ᱦᱚᱸ, ᱴᱷᱤᱠ ᱜᱮᱭᱟ᱾ ᱵᱩᱡᱷᱟᱹᱣ ᱱᱟ? ᱱᱚᱣᱟ ᱦᱚᱸ ᱜᱟᱸᱰᱮ ᱛᱮᱵᱤᱱ ᱯᱟᱹᱴᱤᱭ ᱟᱠᱟᱫᱼᱟ, ᱱᱚᱣᱟ ᱜᱟᱸᱰᱮ ᱛᱮᱫᱚ ᱵᱟᱝᱟ᱾ ᱚᱱᱟ ᱫᱚ ᱞᱮᱴᱚ ᱵᱟᱠᱚ ᱡᱚᱢᱟ ᱦᱮᱞᱟ, ᱱᱚᱣᱟ ᱫᱚ ᱚᱱᱮ ᱡᱚᱲ ᱚᱡᱚᱜ ᱡᱚᱦᱚᱜ ᱛᱤᱛᱨᱤ ᱠᱩᱲᱤ ᱵᱟᱠᱚ ᱵᱮᱱᱟᱣ ᱠᱚᱣᱟ᱾ ᱟᱨ ᱵᱷᱟᱸᱰᱟᱱ ᱵᱷᱤᱴᱟᱹᱜ ᱵᱤᱱ ᱫᱚᱦᱚ ᱟᱠᱟᱫ ᱫᱚ, ᱵᱷᱤᱴᱟᱹᱜ ᱵᱟᱝ ᱱᱤᱢ ᱫᱟᱜ ᱢᱟᱹᱰᱤ ᱠᱚ ᱦᱮᱞᱟ᱾ ᱟᱨ ᱚᱞ ᱫᱚᱵᱚᱱ ᱛᱤᱱ ᱡᱚᱦᱚᱜ ᱪᱚᱝ ᱚᱱᱟ ᱨᱟᱪᱟ ᱠᱚᱨᱮ, ᱠᱷᱟᱹᱨᱟᱹᱭ ᱠᱚᱨᱮ᱾ ᱦᱳᱭ᱾ ᱥᱚᱨᱦᱟᱭ ᱡᱚᱦᱚᱜ ᱠᱚ᱾ ᱥᱚᱨᱦᱟᱭ ᱡᱚᱦᱚᱜ ᱠᱚ᱾ ᱦᱳᱭ᱾ ᱩᱱ ᱡᱚᱦᱚᱜ ᱚᱱᱠᱟ ᱠᱚ ᱵᱮᱱᱟᱣᱟ᱾ ᱱᱟᱭᱠᱮ ᱯᱷᱩᱲᱩᱜ᱾ ᱱᱚᱣᱟ ᱦᱚᱸ ᱴᱷᱤᱠ ᱜᱮᱭᱟ᱾ ᱴᱷᱤᱠ ᱜᱮᱭᱟ᱾ ᱟᱨ ᱵᱟᱹᱦᱩ ᱡᱟᱶᱟᱭ ᱚᱠᱟ ᱞᱮᱠᱟ ᱵᱤᱱ ᱫᱚᱦᱚ ᱠᱚᱣᱟ? ᱵᱟᱹᱦᱩ ᱡᱟᱶᱟᱭ ᱚᱠᱟ ᱞᱮᱠᱟ ᱵᱤᱱ ᱫᱚᱦᱚ ᱠᱚᱣᱟ? ᱦᱟᱸᱰᱮ ᱫᱚᱦᱚ ᱠᱚᱣᱟ᱾ ᱦᱚᱸ᱾ ᱞᱩᱢᱛᱤ ᱫᱚ? ᱦᱮᱸ, ᱫᱚᱦᱚᱭ ᱵᱤᱱ, ᱫᱚᱦᱚᱭ ᱵᱤᱱ᱾ ᱥᱟᱞᱜᱮ ᱠᱤᱥᱠᱩ᱾ ᱟᱹᱛᱩ? ᱨᱟᱲᱤᱭᱟᱵᱮᱧᱡᱟ᱾ ᱦᱚᱸ᱾ ᱱᱚᱣᱟ ᱫᱚ ᱯᱟᱛᱲᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱫᱚ ᱵᱷᱟᱸᱰᱟᱱ ᱵᱟᱯᱞᱟ ᱨᱮ ᱤᱭᱟᱹᱭᱟᱠᱚ᱾ ᱞᱟᱜᱟᱣ ᱟᱠᱚ, ᱵᱮᱵᱚᱦᱟᱨᱟᱠᱚ᱾ ᱵᱮᱵᱚᱦᱟᱨᱟᱠᱚ᱾ ᱱᱟᱭᱠᱮ ᱵᱚᱸᱜᱟ ᱯᱷᱩᱲᱩᱜ᱾ ᱟᱨ ᱱᱚᱣᱟ ᱫᱚ ᱚᱡᱷᱟ ᱵᱚᱸᱜᱟ ᱯᱷᱩᱲᱩᱜ᱾ ᱱᱚᱣᱟ ᱫᱚ ᱨᱮᱫ ᱠᱟᱱᱟ᱾ ᱪᱮᱫ ᱨᱮᱫ? ᱥᱤᱸᱫᱩᱨ ᱦᱚᱸᱠᱚ ᱨᱮᱫ ᱜᱮᱭᱟ᱾ ᱦᱳᱭ᱾ ᱱᱚᱣᱟ ᱫᱚ ᱩᱛᱩ ᱡᱚᱢ ᱯᱷᱩᱲᱩᱜ᱾ ᱦᱚᱸ᱾ ᱦᱟᱺᱰᱤ ᱵᱚᱸᱜᱟ ᱯᱷᱩᱲᱩᱜ᱾ ᱱᱚᱣᱟ ᱱᱟᱦᱟᱜ ᱛᱟᱹᱵᱤᱱ ᱵᱷᱩᱞ ᱟᱠᱟᱱᱟ᱾ ᱱᱚᱣᱟ ᱫᱚ ᱱᱚᱝᱠᱟ ᱫᱚ ᱵᱟᱠᱚ ᱯᱟᱹᱴᱤᱭᱟ, ᱥᱤᱫᱷᱟᱹ ᱜᱮᱠᱚ ᱯᱟᱹᱴᱤᱭᱟ᱾ ᱦᱳᱭ, ᱚᱱᱟ ᱜᱟᱸᱰᱮ ᱛᱮᱫᱚ ᱵᱟᱝᱟ, ᱦᱮᱸ᱾ ᱢᱤᱫ ᱯᱟᱦᱴᱟ ᱜᱮᱠᱚ ᱤᱭᱟᱹᱭᱟ᱾ ᱱᱚᱣᱟ ᱫᱚ ᱞᱮᱴᱚ ᱡᱚᱢ ᱯᱷᱩᱲᱩᱜ᱾ ᱦᱚᱸ᱾ ᱱᱚᱣᱟ ᱫᱚ ᱤᱭᱟᱹ, ᱠᱷᱟᱞᱟ᱾ ᱦᱚᱸ᱾ ᱡᱟᱶᱟᱭ᱾ ᱦᱚᱸ᱾ ᱟᱨ ᱱᱩᱭ ᱫᱚ ᱵᱟᱹᱦᱩ᱾ ᱵᱟᱹᱦᱩ᱾ ᱱᱚᱝᱠᱟ ᱫᱚ ᱵᱟᱝᱟ, ᱱᱚᱝᱠᱟ ᱜᱮ, ᱱᱚᱣᱟ ᱜᱮ᱾ ᱦᱮᱸ? ᱟᱨ ᱱᱚᱣᱟ ᱫᱚ ᱵᱷᱤᱛᱨᱤ ᱨᱮ᱾ ᱚᱡᱷᱟ ᱵᱚᱸᱜᱟ ᱯᱷᱩᱲᱩᱜ᱾ ᱱᱚᱜᱼᱚ ᱱᱚᱣᱟ ᱵᱷᱤᱛᱨᱤ ᱥᱮᱫ᱾ ᱛᱟᱨᱯᱚᱨ᱾ ᱦᱟᱛᱟ᱾ ᱡᱟᱶᱟᱭ, ᱩᱱᱤ ᱫᱚ ᱵᱟᱹᱦᱩ᱾ ᱫᱩᱞᱟᱹᱢ ᱛᱮ᱾ ᱚᱱᱟ ᱫᱚ ᱯᱟᱛᱲᱟ᱾ ᱨᱩᱢᱩᱜ ᱠᱟᱱᱟᱭ, ᱠᱩᱝᱠᱤ ᱜᱮᱭᱟᱭ ᱯᱟᱪᱮ᱾ ᱦᱮᱸ, ᱴᱷᱤᱠ ᱜᱮᱭᱟ᱾ ᱱᱚᱣᱟ ᱫᱚ ᱥᱚᱡᱷᱮ ᱜᱮᱠᱚ ᱯᱟᱹᱴᱤᱭᱟ᱾ ᱥᱚᱡᱷᱮ, ᱦᱮᱸ᱾ ᱱᱚᱣᱟ ᱫᱚ ᱥᱚᱡᱷᱮ ᱜᱮᱠᱚ ᱯᱟᱹᱴᱤᱭᱟ ᱟᱨ ᱱᱚᱝᱠᱟ᱾ ᱱᱚᱣᱟ ᱫᱚ ᱪᱟᱠᱷᱱᱟ ᱡᱚᱢ ᱯᱷᱩᱲᱩᱜ᱾ ᱦᱮᱸ᱾ ᱟᱨ ᱱᱚᱣᱟ ᱫᱚ ᱦᱟᱺᱰᱤ ᱧᱩ ᱯᱷᱩᱲᱩᱜ᱾ ᱟᱨ ᱦᱟᱺᱰᱤ ᱵᱚᱸᱜᱟ ᱯᱷᱩᱲᱩᱜ ᱦᱚᱸᱠᱚ ᱢᱮᱛᱟᱜᱟᱜᱼᱟ, ᱦᱮᱸ᱾ ᱦᱳᱭ᱾ ᱪᱩᱴᱭᱟᱹᱞ ᱯᱷᱩᱲᱩᱜ ᱦᱚᱸᱠᱚ ᱢᱮᱛᱟᱜᱟᱜᱼᱟ᱾ ᱦᱮᱸ᱾ ᱱᱚᱣᱟ ᱦᱚᱸ ᱤᱭᱟᱹ ᱯᱷᱩᱲᱩᱜ ᱜᱮ᱾ ᱰᱚᱵᱚᱞ ᱤᱧ ᱛᱮᱭᱟᱨ ᱠᱮᱜᱼᱟ᱾ ᱱᱚᱣᱟ ᱦᱚᱸ ᱱᱚᱝᱠᱟ ᱫᱚ ᱵᱟᱠᱚ ᱯᱟᱹᱴᱤᱭᱟ, ᱱᱚᱝᱠᱟ ᱜᱮᱠᱚ ᱯᱟᱹᱴᱤᱭᱟ᱾ ᱜᱟᱸᱰᱮ ᱛᱮᱫᱚ ᱵᱟᱝᱟ᱾ ᱦᱳᱭ᱾ ᱥᱤᱫᱷᱟᱹ ᱜᱮ ᱱᱚᱝᱠᱟ ᱜᱮ᱾ ᱦᱳᱭ᱾ ᱟᱨ ᱱᱚᱣᱟ ᱫᱚ ᱤᱭᱟᱹ, ᱩᱛᱩ ᱡᱚᱢ ᱯᱷᱩᱲᱩᱜ᱾ ᱩᱛᱩ ᱡᱚᱢ ᱯᱷᱩᱲᱩᱜ ᱦᱚᱸ, ᱰᱷᱮᱨ ᱞᱮᱴᱚ ᱡᱚᱜ ᱦᱚᱸᱠᱚ ᱡᱚᱢᱟ, ᱦᱮᱸ᱾ ᱦᱚᱸ, ᱞᱮᱴᱚ ᱦᱚᱸᱠᱚ ᱡᱚᱢᱟ᱾ ᱵᱷᱟᱹᱱᱛᱩᱡ ᱯᱷᱩᱲᱩᱜ ᱦᱚᱸ᱾ ᱯᱟᱹᱴᱤ ᱱᱟᱦᱟᱜ ᱥᱚᱡᱷᱮ ᱵᱤᱱ᱾ ᱯᱟᱹᱴᱤ ᱥᱚᱡᱷᱮ ᱵᱤᱱ, ᱱᱚᱰᱮ ᱫᱚ ᱱᱚᱝᱠᱟ ᱫᱚ ᱵᱟᱠᱚ ᱯᱟᱹᱴᱤᱭᱟ᱾ ᱱᱚᱣᱟ ᱫᱚ ᱥᱤᱫᱷᱟᱹ ᱥᱤᱫᱷᱟᱹ ᱜᱮᱠᱚ ᱯᱟᱹᱴᱤᱭᱟ᱾ ᱦᱮᱸ, ᱦᱮᱸ᱾ ᱱᱚᱝᱠᱟ ᱢᱤᱫ, ᱦᱳᱭ᱾ ᱱᱚᱣᱟ ᱦᱚᱸ ᱛᱟᱹᱵᱤᱱ ᱜᱟᱸᱰᱮ ᱟᱠᱟᱱᱟ, ᱱᱚᱣᱟ ᱦᱚᱸ ᱚᱱᱠᱟ ᱫᱚ ᱵᱟᱝ᱾ ᱱᱚᱣᱟ ᱫᱚ ᱪᱷᱟᱹᱴᱭᱟᱹᱨ ᱡᱚᱦᱚᱜ ᱦᱚᱸ, ᱦᱳᱭ᱾ ᱦᱚᱭᱚ ᱨᱩᱣᱟᱹᱲ ᱡᱚᱦᱚᱜ ᱦᱚᱸ, ᱚᱱᱠᱟ ᱜᱮ ᱱᱟᱦᱟᱜ, ᱦᱳᱭ᱾ ᱟᱨ ᱪᱷᱩᱛ ᱵᱷᱮᱲᱟᱣ ᱡᱚᱦᱚᱜ ᱦᱚᱸ, ᱟᱨ ᱚᱱᱟ ᱱᱤᱢ ᱫᱟᱜ ᱢᱟᱹᱰᱤ ᱡᱚᱦᱚᱜ ᱦᱚᱸ, ᱵᱷᱟᱸᱰᱟᱱ ᱡᱚᱦᱚᱜ ᱦᱚᱸ, ᱚᱱᱟ ᱵᱟᱠᱚ ᱤᱭᱟᱹ, ᱠᱟᱲᱮ ᱠᱚ, ᱚᱱᱟ ᱯᱷᱩᱲᱩᱜ ᱦᱚᱸ᱾ ᱵᱟᱹᱦᱩ ᱡᱟᱶᱟᱭ ᱚᱠᱟ ᱞᱮᱠᱟ ᱠᱚ ᱫᱚᱦᱚ ᱠᱚᱣᱟ? ᱡᱟᱶᱟᱭ ᱵᱟᱠᱚ ᱥᱟᱵ ᱜᱮ ᱥᱟᱵ ᱠᱚᱫᱚ᱾ ᱥᱟᱵ ᱟᱠᱚ᱾ ᱡᱤᱞ ᱩᱛᱩ ᱡᱚᱢᱟᱠᱚ᱾ ᱡᱤᱞ ᱩᱛᱩ ᱠᱚ ᱵᱟᱠᱚ ᱡᱚᱢᱟ, ᱦᱮᱞᱟ᱾ ᱚᱱᱟ ᱫᱚ ᱵᱟᱯᱞᱟ ᱨᱮ, ᱵᱷᱟᱸᱰᱟᱱ ᱨᱮ, ᱦᱳᱭ, ᱱᱚᱣᱟ ᱯᱟᱹᱴᱤ ᱵᱟᱹᱵᱤᱱ ᱜᱟᱱ ᱟᱠᱟᱫ, ᱱᱚᱣᱟ ᱫᱚ ᱢᱤᱫ ᱯᱟᱦᱴᱟ ᱛᱮᱠᱚ ᱯᱟᱹᱴᱤᱭᱟᱠᱚ᱾ ᱦᱮᱞᱟ᱾ ᱱᱚᱝᱠᱟ ᱢᱤᱫ ᱯᱟᱦᱴᱟ, ᱱᱚᱣᱟ ᱜᱟᱸᱰᱮ ᱛᱮᱫᱚ ᱵᱟᱝᱟ᱾ ᱟᱨ ᱩᱛᱩ ᱡᱚᱢ ᱦᱮᱞᱟ᱾ ᱱᱚᱣᱟ ᱫᱚ ᱦᱟᱺᱰᱤ ᱯᱷᱩᱲᱩᱜ᱾ ᱦᱚᱸ᱾ ᱟᱨ ᱱᱚᱣᱟ ᱫᱚ ᱞᱮᱴᱚ ᱠᱚᱠᱚ ᱡᱚᱢᱟ, ᱛᱟᱨᱯᱚᱨᱮ ᱪᱟᱠᱷᱱᱟ ᱠᱚ ᱡᱚᱢᱟ᱾ ᱪᱟᱠᱷᱱᱟ ᱠᱚᱦᱚᱸ᱾ ᱦᱳᱭ᱾ ᱱᱚᱣᱟ ᱫᱚ ᱵᱚᱸᱜᱟ ᱵᱟᱲᱟᱭᱟᱠᱚ᱾ ᱟᱨ ᱪᱮᱫ ᱯᱷᱩᱲᱩᱜ ᱪᱚᱝ? ᱪᱮᱫ? ᱵᱚᱸᱜᱟ ᱨᱮ ᱞᱟᱜᱟᱣᱟ᱾ ᱚᱡᱷᱟ ᱯᱷᱩᱲᱩᱜ᱾ ᱦᱳᱭ᱾ ᱟᱨ ᱱᱚᱣᱟ ᱫᱚ ᱴᱩᱝᱠᱤ᱾ ᱟᱨ ᱱᱚᱣᱟ ᱫᱚ, ᱪᱮᱫ ᱠᱚ ᱢᱮᱱᱟ? ᱰᱟᱴᱚᱢ᱾ ᱞᱮᱴᱚ ᱠᱚ ᱪᱮᱫ ᱤᱭᱟᱹ ᱠᱚᱠᱚ ᱮᱢᱟ, ᱟᱫᱚ ᱡᱟᱶᱟᱭ᱾ ᱩᱱᱤ ᱫᱚ ᱵᱟᱹᱦᱩ᱾ ᱟᱨ ᱞᱩᱢᱛᱤ ᱫᱚ ᱩᱱᱤ᱾ ᱟᱪᱪᱷᱟ᱾ ᱱᱚᱣᱟ ᱫᱚ ᱦᱟᱺᱰᱤ ᱵᱚᱸᱜᱟ ᱯᱷᱩᱲᱩᱜ, ᱪᱟᱠᱷᱱᱟ ᱯᱷᱩᱲᱩᱜ, ᱱᱚᱣᱟ ᱫᱚ ᱚᱡᱷᱟ ᱯᱷᱩᱲᱩᱜ, ᱱᱚᱣᱟ ᱫᱚ ᱱᱟᱭᱠᱮ ᱯᱷᱩᱲᱩᱜ᱾ ᱦᱮᱸ᱾ ᱵᱷᱟᱸᱰᱟᱱ, ᱵᱟᱯᱞᱟ ᱟᱨ ᱱᱮᱣᱛᱟ ᱠᱚᱨᱮ᱾ ᱦᱚᱸ᱾ ᱯᱷᱩᱲᱩᱜ᱾ ᱦᱚᱸ᱾ ᱱᱚᱣᱟ ᱫᱚ ᱞᱮᱴᱚ ᱡᱚᱢ, ᱩᱛᱩ ᱡᱚᱢ ᱯᱷᱩᱲᱩᱜ᱾ ᱦᱚᱸ᱾ ᱱᱚᱣᱟ ᱫᱚ ᱠᱷᱟᱞᱟᱜ᱾ ᱦᱚᱸ, ᱦᱚᱸ᱾ ᱱᱚᱣᱟ ᱫᱚ ᱵᱷᱩᱡᱽᱱᱤ ᱠᱚᱨᱮ ᱟᱨ ᱵᱟᱝ ᱚᱱᱮ ᱵᱟᱜ ᱨᱟᱣᱟᱱ ᱫᱟᱠᱟ ᱡᱚᱢ᱾ ᱵᱟᱜ ᱨᱟᱣᱟᱱ ᱫᱟᱠᱟ ᱡᱚᱢ᱾ ᱟᱨ ᱱᱚᱣᱟ ᱫᱚ ᱯᱟᱛᱲᱟ᱾ ᱯᱟᱛᱲᱟ᱾ ᱦᱚᱸ᱾ ᱚᱱᱟ ᱵᱟᱜ ᱨᱟᱣᱟᱱ ᱫᱟᱠᱟ ᱡᱚᱢ ᱡᱚᱦᱚᱜ ᱫᱚ ᱩᱱᱠᱩ ᱢᱚᱬᱮ ᱦᱚᱲ ᱫᱚ ᱱᱟᱦᱟᱜ ᱵᱮᱥ ᱯᱟᱛᱲᱟ ᱨᱮᱠᱚ ᱡᱚᱢᱟ, ᱦᱮᱞᱟ? ᱦᱮᱸ᱾ ᱩᱱᱤ ᱡᱟᱦᱟᱸᱭ ᱱᱟᱦᱟᱜ ᱜᱚᱡ ᱟᱠᱟᱱᱟ, ᱵᱟᱠᱷᱟᱱ ᱚᱠᱚᱭ ᱱᱟᱦᱟᱜ ᱠᱟᱲᱮ ᱱᱟᱦᱟᱜ ᱟᱥᱮᱱ, ᱩᱱᱤ ᱱᱟᱦᱟᱜ ᱱᱚᱝᱠᱟᱱᱟᱜ ᱟᱫᱚ ᱯᱮ ᱠᱚᱬ ᱨᱮᱠᱚ ᱮᱢᱟᱭᱟ, ᱦᱮᱞᱟ? ᱦᱮᱸ᱾ ᱦᱚᱸ, ᱤᱫᱤᱢ᱾ ᱦᱚᱸ, ᱚᱡᱷᱟ ᱯᱷᱩᱲᱩᱜ᱾ ᱵᱚᱸᱜᱟ ᱯᱷᱩᱲᱩᱜ᱾ ᱦᱚᱸ᱾ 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 ᱵᱟᱹᱦᱩ ᱡᱟᱶᱟᱭ ᱠᱚ ᱵᱟᱹᱵᱤᱱ ᱵᱮᱱᱟᱣ ᱟᱠᱟᱫ ᱠᱚᱣᱟ? ᱟᱪᱪᱷᱟ, ᱴᱷᱤᱠ ᱜᱮᱭᱟ, ᱚᱱᱟ ᱛᱟᱭᱚᱢ᱾ ᱟᱨ ᱱᱚᱜᱼᱚ ᱱᱚᱝᱠᱟ ᱵᱤᱱ ᱱᱚᱝᱠᱟ ᱵᱤᱱ ᱯᱟᱹᱴᱤ ᱟᱠᱟᱫ ᱫᱚ, ᱱᱚᱣᱟ ᱠᱮᱢᱮᱨᱟ ᱞᱤᱧ ᱫᱮᱠᱷᱟᱣ ᱧᱚᱜᱮᱜᱼᱟ, ᱱᱚᱣᱟ ᱫᱚ ᱵᱟᱝᱟ, ᱱᱚᱣᱟ ᱫᱚ ᱱᱟᱜ ᱵᱷᱩᱞ ᱜᱮ ᱛᱟᱵᱚᱱᱟ᱾ ᱱᱚᱣᱟ ᱫᱚ ᱱᱚᱝᱠᱟ ᱯᱟᱹᱴᱤ ᱵᱤᱱ ᱵᱩᱰᱷᱤ, ᱦᱮᱸ? ᱱᱚᱣᱟ ᱥᱚᱡᱷᱮ ᱥᱚᱡᱷᱮ, ᱱᱚᱣᱟ ᱫᱚ ᱱᱚᱝᱠᱟ ᱥᱚᱡᱷᱮ ᱥᱚᱡᱷᱮ ᱯᱟᱹᱴᱤᱜᱼᱟ᱾ ᱵᱷᱤᱴᱟᱹᱜ ᱛᱟᱹᱠᱤᱱ ᱢᱮᱱᱟᱜᱼᱟ ᱪᱮ ᱵᱟᱝ? ᱢᱮᱱᱟᱜᱼᱟ᱾ ᱦᱮᱸ᱾ ᱱᱚᱣᱟ ᱪᱮᱫ ᱯᱷᱩᱲᱩᱜ? ᱱᱚᱜᱼᱚ ᱱᱚᱣᱟ ᱦᱮᱞᱟ, ᱚᱡᱷᱟ, ᱱᱚᱜᱼᱚ ᱱᱚᱣᱟ ᱵᱮᱥ ᱵᱤᱱ ᱯᱷᱩᱲᱩᱜ ᱟᱠᱟᱫ, ᱦᱮᱸ? ᱦᱚᱸ᱾ ᱱᱚᱣᱟ ᱱᱚᱝᱠᱟ ᱨᱟᱠᱟᱵ ᱠᱮᱜᱼᱟ ᱵᱤᱱ, ᱟᱬᱜᱚ ᱠᱮᱜᱼᱟ ᱵᱤᱱ, ᱟᱨ ᱚᱱᱟ ᱵᱤᱱ ᱚᱠᱟ ᱨᱩᱣᱟᱹᱲ ᱠᱮᱜᱼᱟ, ᱦᱮᱸ᱾ ᱱᱚᱣᱟ ᱫᱚ ᱦᱟᱺᱰᱤ ᱠᱚ ᱵᱚᱸᱜᱟᱭᱟ᱾ ᱟᱨ ᱱᱚᱣᱟ ᱫᱚ ᱞᱮᱴᱚ ᱠᱚ ᱡᱚᱢᱟ᱾ ᱟᱨ ᱱᱚᱣᱟ ᱫᱚ ᱱᱟᱹᱭ ᱰᱟᱦᱟᱨ ᱛᱮ ᱪᱟᱞᱟᱜ ᱡᱚᱦᱚᱜ ᱦᱚᱞᱚᱝ ᱠᱚ ᱠᱷᱟᱞᱟᱝ ᱨᱮᱠᱚ ᱤᱫᱤᱭᱟ᱾ ᱟᱨ ᱱᱚᱣᱟ ᱦᱚᱸ ᱵᱚᱸᱜᱟ ᱜᱟᱱᱚᱜᱼᱟ᱾ ᱟᱨ ᱱᱚᱣᱟ ᱫᱚ ᱥᱟᱠᱨᱟᱛ ᱡᱚᱦᱚᱜ ᱯᱤᱴᱷᱟᱹ ᱠᱚ ᱵᱚᱸᱜᱟᱭᱟᱠᱚ ᱚᱱᱟ ᱯᱷᱩᱲᱩᱜ᱾ ᱱᱚᱣᱟ ᱫᱚ ᱯᱟᱛᱲᱟ᱾ ᱪᱟᱵᱟᱭᱮᱱᱟ ᱠᱚ? ᱱᱚᱣᱟ ᱫᱚ ᱩᱱᱠᱩᱱᱟᱜ ᱜᱚᱡ ᱵᱩᱨᱩ ᱡᱚᱦᱚᱜ ᱵᱟᱹᱝᱜᱟᱹᱣᱨᱟ ᱠᱚ ᱮᱢᱟ ᱠᱚᱣᱟ᱾ ᱤᱧᱟᱹᱜ ᱛᱚ ᱡᱩᱫᱤ ᱟᱨ ᱱᱚᱣᱟ ᱫᱚ ᱱᱟᱭᱠᱮ ᱯᱷᱩᱲᱩᱜ ᱠᱤᱝᱵᱟ ᱟᱵᱚ ᱵᱚᱸᱜᱟ ᱵᱩᱨᱩ ᱡᱚᱦᱚᱜ ᱚᱱᱟ ᱠᱚᱵᱚᱱ, ᱡᱟᱦᱟᱸᱭ ᱜᱩᱥᱴᱤ ᱠᱚᱨᱮ ᱦᱚᱸ ᱡᱚᱛᱚ ᱠᱚ ᱵᱚᱸᱜᱟᱭᱟ ᱱᱚᱝᱠᱟ ᱜᱮ ᱱᱟᱦᱟᱜ᱾ ᱱᱚᱰᱮ ᱵᱷᱤᱴᱟᱹᱜ ᱢᱮᱱᱟᱜᱼᱟ ᱛᱚ? ᱱᱚᱣᱟ ᱵᱷᱤᱴᱟᱹᱜ ᱢᱮᱱᱟᱜᱼᱟ᱾ ᱦᱮᱸ᱾ ᱟᱨ ᱱᱚᱣᱟ ᱫᱚ ᱪᱟᱠᱷᱱᱟ ᱯᱷᱩᱲᱩᱜ ᱠᱟᱱᱟ᱾ ᱟᱨ ᱱᱚᱣᱟ ᱫᱚ ᱞᱮᱴᱚ ᱠᱚ ᱩᱛᱩ ᱠᱚᱵᱚᱱ ᱡᱚᱢᱟ᱾ ᱱᱚᱣᱟ ᱫᱚ ᱱᱟᱦᱟᱜ ᱯᱟᱛᱲᱟ ᱠᱟᱱᱟ᱾ ᱴᱷᱤᱠ᱾ ᱡᱟᱦᱟᱸ ᱨᱮ ᱫᱟᱠᱟ ᱠᱚᱵᱚᱱ ᱡᱚᱢᱟ᱾ ᱦᱮᱸ᱾ ᱫᱟᱠᱟ ᱡᱚᱢ ᱯᱟᱛᱲᱟ᱾ ᱟᱨ ᱱᱚᱣᱟ ᱫᱚ ᱯᱷᱩᱲᱩᱜ ᱠᱚ ᱢᱮᱱᱟ, ᱡᱟᱦᱟᱸ ᱫᱚ ᱵᱷᱟᱸᱰᱟᱱ ᱨᱮᱦᱚᱸ ᱪᱮ ᱱᱤᱢ ᱫᱟᱜ ᱫᱟᱠᱟ ᱡᱚᱲ ᱚᱡᱚᱜ ᱨᱮ ᱱᱤᱢ᱾ ᱱᱚᱣᱟ ᱫᱚ ᱱᱟᱦᱟᱜ ᱵᱤᱴᱤ, ᱱᱚᱣᱟ ᱵᱟᱢ ᱜᱟᱱ ᱞᱮᱜᱼᱟ᱾ ᱱᱚᱣᱟ ᱪᱟᱨᱮᱡ ᱫᱚ ᱱᱚᱛᱮ ᱢᱤᱫ ᱯᱟᱴᱷᱟ ᱨᱮᱜᱮ ᱯᱟᱹᱴᱤᱜᱼᱟ, ᱢᱤᱫ ᱥᱤᱫᱷᱟᱹ ᱛᱮᱜᱮ᱾ ᱵᱷᱤᱛᱨᱤ ᱛᱮ᱾ ᱵᱷᱤᱴᱟᱹ ᱥᱤᱨ ᱠᱷᱚᱱᱟᱜ ᱢᱤᱫ ᱯᱟᱴᱷᱟ ᱨᱮᱜᱮ᱾ ᱟᱨ ᱱᱚᱣᱟ ᱫᱚ ᱪᱟᱠᱷᱱᱟ ᱠᱚ ᱡᱚᱢᱟ, ᱱᱚᱣᱟ ᱯᱷᱩᱲᱩᱜ ᱫᱚ ᱩᱛᱩ ᱠᱚ᱾ ᱟᱨ ᱱᱚᱣᱟ ᱫᱚ ᱦᱟᱺᱰᱤ ᱯᱷᱩᱲᱩᱜ, ᱡᱟᱦᱟᱸ ᱦᱟᱺᱰᱤ ᱦᱚᱸᱵᱚ ᱵᱚᱸᱜᱟᱭᱟ ᱟᱨ ᱦᱟᱺᱰᱤ ᱦᱚᱸ ᱱᱚᱣᱟ ᱨᱮᱠᱚ ᱧᱩᱭ ᱜᱮᱭᱟ᱾ ᱧᱩᱭᱟ᱾ ᱪᱩᱴᱤᱞ ᱯᱷᱩᱲᱩᱜ᱾ ᱪᱩᱴᱤᱞ ᱯᱷᱩᱲᱩᱜ᱾ ᱟᱨ ᱱᱚᱣᱟ ᱯᱷᱩᱲᱩᱜ ᱫᱚ ᱵᱚᱸᱜᱟ ᱯᱷᱩᱲᱩᱜ ᱠᱚ ᱢᱮᱱᱟ, ᱱᱟᱭᱠᱮ ᱵᱟᱵᱟ ᱡᱟᱦᱟᱸ ᱯᱷᱩᱲᱩᱜ ᱨᱮ ᱵᱚᱸᱜᱟᱭᱟ᱾ ᱱᱟᱭᱠᱮ ᱠᱚ ᱜᱳᱥᱴᱤ ᱠᱚᱨᱮᱱ ᱱᱟᱦᱟᱜ ᱵᱚᱸᱜᱟ ᱡᱚᱦᱚᱜ ᱠᱚ᱾ ᱟᱨ ᱱᱚᱣᱟ ᱯᱷᱩᱲᱩᱜ ᱫᱚ ᱚᱡᱷᱟ ᱵᱟᱵᱟ ᱠᱚ ᱡᱟᱦᱟᱸ ᱠᱚ ᱵᱚᱸᱜᱟᱭᱟ ᱠᱤ ᱚᱲᱟᱜ ᱠᱚᱨᱮ ᱦᱚᱸ ᱵᱚᱸᱜᱟ, ᱚᱱᱟ ᱨᱮ ᱞᱟᱹᱠᱛᱤᱜᱼᱟ᱾ ᱟᱨ ᱱᱚᱣᱟ ᱫᱚ ᱰᱟᱴᱚᱢ ᱯᱷᱩᱲᱩᱜ, ᱡᱟᱦᱟᱸ ᱨᱮ ᱪᱮ ᱦᱳᱭ ᱠᱷᱟᱹᱡᱟᱹᱲᱤ ᱯᱤᱴᱷᱟᱹ ᱠᱚ ᱡᱚᱢ ᱜᱮᱭᱟ ᱵᱚᱱ᱾ ᱰᱷᱮᱨᱟᱜ᱾ ᱦᱳᱭ, ᱰᱷᱮᱨᱟᱜ᱾ ᱱᱚᱣᱟ ᱫᱚ ᱩᱛᱩ ᱵᱚᱱ ᱡᱚᱢᱟ, ᱱᱚᱣᱟ ᱯᱷᱩᱲᱩᱜ ᱫᱚ ᱩᱛᱩ ᱯᱷᱩᱲᱩᱜ᱾ ᱱᱚᱜᱼᱚ ᱱᱟ ᱱᱟᱦᱟᱜ ᱛᱚᱵᱮ ᱥᱤᱫᱷᱟᱹᱭ ᱵᱤᱱ, ᱦᱮᱸ? ᱪᱟᱨᱮᱡ᱾ ᱦᱳᱭ᱾ ᱪᱟᱨᱮᱡ, ᱦᱳᱭ, ᱜᱟᱸᱰᱮ ᱛᱮᱫᱚ ᱵᱟᱠᱚ ᱯᱟᱹᱴᱤᱭᱟ᱾ ᱟᱨ ᱱᱚᱣᱟ ᱫᱚ ᱵᱷᱟᱸᱰᱟᱱ ᱠᱚᱨᱮ ᱞᱟᱹᱠᱛᱤᱜᱼᱟ ᱥᱮ? ᱦᱳᱭ᱾ ᱜᱚᱡ ᱨᱮ᱾ ᱦᱳᱭ᱾ ᱚᱲᱟᱜ ᱨᱮᱦᱚᱸ ᱧᱮᱞᱚᱜᱼᱟ ᱦᱟᱸᱜ᱾ ᱵᱟᱝ ᱨᱚᱲ ᱞᱟᱹᱠᱛᱤ᱾ ᱟᱨ ᱱᱩᱠᱤᱱ ᱫᱚ ᱵᱟᱹᱦᱩ ᱡᱟᱶᱟᱭ, ᱡᱟᱶᱟᱭ ᱫᱚ ᱢᱟᱲᱟᱝ ᱛᱮ ᱛᱟᱦᱮᱱᱟᱭ, ᱵᱟᱹᱦᱩ ᱫᱚ ᱟᱡᱟᱜ ᱞᱮᱸᱜᱟ ᱯᱟᱥᱴᱟ ᱨᱮ᱾ ᱦᱮᱸ᱾ ᱦᱮᱸ᱾ ᱧᱩᱛᱩᱢ ᱛᱟᱹᱵᱤᱱ? ᱟᱹᱞᱤᱧ ᱫᱚ, ᱧᱩᱛᱩᱢ ᱫᱚ ᱜᱳᱣᱨᱤᱢᱚᱬᱤ ᱥᱚᱨᱮᱱ, ᱟᱹᱛᱩ ᱫᱚ ᱱᱟᱦᱟᱜ ᱨᱚᱲᱮᱵᱷᱮᱸᱡᱟ᱾ ᱦᱳᱭ, ᱴᱷᱤᱠ᱾ ᱟᱹᱞᱤᱧ ᱫᱚ +2 ᱛᱮ ᱱᱟᱦᱟᱜ ᱵᱤᱱᱤᱰ ᱞᱤᱧ ᱮᱢᱮᱫᱼᱟ᱾ ᱦᱚᱸ᱾ ᱧᱩᱛᱩᱢ? ᱟᱹᱞᱤᱧ ᱫᱚ ᱞᱚᱞᱤᱛᱟ ᱦᱮᱢᱵᱨᱚᱢ, ᱢᱚᱲᱫᱟ ᱠᱷᱚᱱᱟᱜ +2 ᱵᱤᱱᱤᱰ ᱞᱤᱧ ᱮᱢᱮᱫᱼᱟ᱾ ᱟᱪᱪᱷᱟ, ᱴᱷᱤᱠ ᱜᱮᱭᱟ᱾ ᱢᱟ, ᱪᱮᱫ ᱠᱟᱱᱟ ᱱᱚᱣᱟ ᱫᱚ ᱵᱤᱱ? ᱱᱚᱣᱟ ᱫᱚ ᱯᱟᱛᱲᱟ ᱠᱟᱱᱟ᱾ ᱱᱚᱣᱟ ᱫᱚ ᱡᱚᱛᱚᱣᱟᱜ ᱨᱮᱠᱚ ᱜᱟᱱ ᱦᱚᱪᱚᱭᱟ᱾ ᱦᱮᱸ᱾ ᱱᱚᱣᱟ ᱫᱚ ᱟᱵᱚ ᱚᱱᱮ ᱡᱟᱦᱟᱸ ᱵᱟᱜ ᱨᱟᱣᱟᱱ ᱫᱟᱠᱟ ᱠᱚᱵᱚ ᱡᱚᱢᱟ, ᱦᱚᱸ, ᱦᱚᱸ᱾ ᱥᱟᱛᱮ ᱟᱲᱮ ᱨᱮᱵᱚ ᱡᱚᱢᱟ, ᱚᱱᱮ ᱚᱱᱟ ᱠᱟᱱᱟ᱾ ᱟᱪᱪᱷᱟ, ᱱᱚᱣᱟ ᱯᱟᱛᱲᱟ ᱢᱟᱲᱟᱝ ᱨᱮ ᱪᱮᱫ ᱨᱮ ᱩᱱᱤ ᱡᱚᱢᱟ, ᱡᱚᱢ ᱦᱚᱪᱚᱭᱟ ᱠᱚ ᱢᱟᱲᱟᱝ? ᱟᱛᱱᱟᱜ ᱥᱟᱠᱟᱢ ᱨᱮ ᱡᱚᱢᱟ ᱠᱚ᱾ ᱵᱟᱝᱟ, ᱠᱟᱨᱟᱢ᱾ ᱠᱟᱨᱟᱢ ᱥᱟᱠᱟᱢ ᱨᱮ, ᱦᱮᱞᱟ᱾ ᱠᱟᱨᱟᱢ ᱥᱟᱠᱟᱢ᱾ ᱚᱱᱟ ᱡᱚᱢ ᱤᱸᱜᱩᱞ ᱠᱟᱛᱮ ᱱᱚᱣᱟ ᱛᱮ ᱱᱟᱦᱟᱜ ᱡᱚᱢᱟ, ᱦᱮᱞᱟ᱾ ᱦᱳᱭ᱾ ᱱᱚᱣᱟ ᱨᱮᱭᱟᱜ ᱫᱟᱠᱟ ᱡᱚᱢ ᱫᱚ ᱱᱟᱦᱟᱜ ᱮ ᱩᱫ ᱧᱚᱜᱟ, ᱦᱮᱞᱟ᱾ ᱦᱳᱭ᱾ ᱟᱨ ᱱᱚᱣᱟ ᱫᱚ ᱡᱮᱢᱚᱱ ᱡᱚᱢ ᱛᱮ ᱡᱚᱢ᱾ ᱦᱮᱸ, ᱥᱟᱨᱛᱟᱞ᱾ ᱚᱱᱟ ᱫᱚ ᱥᱟᱨᱛᱟᱞ ᱠᱟᱱᱟ᱾ ᱵᱟᱜ ᱨᱟᱲᱟ ᱫᱟᱠᱟ ᱵᱚᱱ ᱡᱚᱢ ᱫᱚ᱾ ᱦᱮᱸ᱾ ᱟᱨ ᱱᱚᱣᱟ ᱫᱚ ᱚᱱᱮ ᱪᱮᱫ? ᱵᱷᱟᱸᱰᱟᱱ ᱡᱚᱠᱷᱚᱡ ᱫᱟᱜ ᱜᱷᱟᱴ ᱨᱮᱵᱚᱱ ᱵᱚᱸᱜᱟᱭ ᱫᱚ᱾ ᱱᱚᱣᱟ ᱫᱚ ᱦᱟᱱᱛᱮ ᱱᱟᱛᱮ, ᱦᱳᱭ, ᱡᱮ ᱡᱟᱦᱟᱨᱟᱜ ᱟᱹᱛᱩ ᱨᱮ ᱱᱟᱦᱟᱜ ᱵᱷᱤᱱᱟᱹ ᱵᱷᱤᱱᱟᱹ ᱜᱮᱭᱟ᱾ ᱵᱟᱝ, ᱱᱚᱜᱼᱚ ᱱᱚᱣᱟ ᱫᱚ ᱪᱮᱫ ᱞᱮᱠᱟ ᱯᱮ ᱵᱮᱵᱚᱦᱟᱨᱟ, ᱚᱠᱟ ᱞᱮᱠᱟ ᱯᱮ ᱵᱚᱸᱜᱟᱭᱟ? ᱱᱚᱣᱟ ᱫᱚ ᱚᱱᱮ ᱡᱟᱦᱟᱸ ᱱᱟᱦᱟᱜ ᱜᱷᱟᱴ ᱨᱮᱞᱮ ᱵᱚᱸᱜᱟᱭᱟ, ᱦᱚᱸ, ᱦᱚᱸ᱾ ᱱᱟᱲᱠᱟ ᱦᱟᱥᱟ ᱠᱚ, ᱦᱳᱭ, ᱦᱳᱭ᱾ ᱦᱚᱸ, ᱦᱚᱸ᱾ ᱚᱱᱟ ᱫᱚ ᱢᱤᱫ ᱥᱮᱫ ᱞᱮ ᱵᱷᱳᱜᱟ᱾ ᱚ ᱦᱚᱸ᱾ ᱟᱨ ᱱᱚᱣᱟ ᱫᱚ ᱚᱱᱮ ᱪᱟᱹᱰᱤ ᱥᱚᱲᱮ ᱠᱚᱵᱚᱱ ᱡᱚᱢᱟ᱾ ᱦᱚᱸ᱾ ᱟᱨ ᱱᱚᱣᱟ ᱫᱚ ᱪᱷᱳᱞᱟ ᱠᱚ ᱡᱚᱢ ᱦᱩᱭᱩᱜᱼᱟ, ᱪᱚᱠᱨᱟ᱾ ᱦᱚᱸ᱾ ᱱᱚᱣᱟ ᱫᱚ ᱫᱚᱠᱛᱟ ᱠᱚᱠᱚ ᱨᱮᱫᱟ, ᱥᱤᱸᱫᱩᱨ ᱠᱚᱠᱚ ᱨᱮᱫᱟ᱾ ᱱᱚᱣᱟ ᱫᱚ ᱚᱡᱷᱟ ᱵᱟᱵᱟ ᱠᱚᱠᱚ ᱵᱚᱸᱜᱟᱭᱟ᱾ ᱟᱨ ᱱᱚᱣᱟ ᱫᱚ ᱱᱟᱭᱠᱮ ᱵᱟᱵᱟ ᱠᱚ ᱵᱚᱸᱜᱟᱭᱟ᱾ ᱟᱨ ᱱᱚᱣᱟ ᱫᱚ ᱚᱱᱮ ᱵᱟᱯᱞᱟ ᱠᱚᱨᱮ, ᱵᱷᱟᱸᱰᱟᱱ ᱠᱚᱨᱮ ᱞᱟᱜᱟᱣᱟ᱾ ᱱᱚᱣᱟ ᱫᱚ ᱪᱟᱠᱷᱱᱟ ᱠᱚᱵᱚᱱ ᱡᱚᱢᱟ᱾ ᱵᱷᱤᱴᱩᱣᱟᱜ ᱠᱚ ᱚᱪᱚᱜ ᱠᱟᱜᱼᱟ᱾ ᱟᱞᱮ ᱥᱮᱫ ᱫᱚ ᱵᱟᱝ᱾ ᱟᱯᱮ ᱥᱮᱫ ᱫᱚ ᱵᱟᱠᱚ ᱚᱪᱚᱜᱟ? ᱦᱮᱸ᱾ ᱟᱨ ᱦᱟᱺᱰᱤ ᱠᱚ ᱧᱩᱭᱟ ᱱᱚᱣᱟ ᱫᱚ᱾ ᱦᱮᱸ᱾ ᱟᱨ ᱱᱚᱣᱟ ᱫᱚ ᱠᱷᱟᱞᱟᱜ, ᱪᱮᱫ ᱠᱷᱟᱞᱟᱜ ᱪᱚᱠᱚ ᱞᱟᱹᱭᱟ᱾ ᱦᱮᱸ᱾ ᱱᱚᱣᱟ ᱫᱚ ᱩᱛᱩ᱾ ᱵᱷᱟᱹᱱᱛᱤ ᱯᱷᱩᱲᱩᱜ᱾ ᱥᱟᱜᱟᱲ ᱜᱟᱹᱰᱤ ᱥᱮ᱾ ᱟᱪᱪᱷᱟ, ᱴᱷᱤᱠ᱾ ᱥᱟᱜᱟᱲ ᱜᱟᱹᱰᱤ? ᱟᱯᱮ ᱥᱮᱫ ᱫᱚ ᱥᱟᱜᱟᱲ ᱜᱟᱹᱰᱤ? ᱦᱳᱭ, ᱥᱟᱜᱟᱲ ᱜᱟᱹᱰᱤ ᱛᱮᱠᱚ ᱦᱮᱡ ᱟᱠᱟᱱᱟ᱾ ᱚ ᱦᱚᱸ, ᱵᱟᱯᱞᱟ ᱠᱚ? ᱱᱩᱭ ᱫᱚ ᱵᱟᱹᱦᱩ ᱠᱟᱱᱟᱭ᱾ ᱦᱮᱸ᱾ ᱱᱩᱭ ᱫᱚ ᱡᱟᱶᱟᱭ᱾ ᱦᱮᱸ᱾ ᱟᱨ ᱱᱩᱭ ᱫᱚ ᱱᱟᱦᱟᱜ ᱦᱤᱞᱤ ᱛᱮᱫ ᱠᱟᱱᱟᱭ᱾ ᱦᱤᱞᱤ ᱛᱮᱫ, ᱦᱮᱸ᱾ ᱥᱟᱸᱜᱮ ᱜᱮᱭᱟ ᱠᱚ᱾ ᱟᱨ ᱱᱩᱠᱤᱱ ᱫᱚ ᱦᱟᱸᱜ ᱚᱱᱟ ᱞᱩᱢᱛᱤᱡ ᱠᱤᱱ᱾ ᱦᱮᱸ᱾ ᱦᱳᱭ, ᱠᱩᱲᱤ ᱞᱩᱢᱛᱤᱡ, ᱠᱚᱲᱟ ᱞᱩᱢᱛᱤᱡ, ᱦᱚᱸ᱾ ᱟᱨ ᱱᱚᱣᱟ ᱫᱚ ᱱᱟᱦᱟᱜ ᱱᱚᱣᱟ ᱜᱟᱹᱰᱤ ᱛᱮᱠᱚ ᱦᱮᱡ ᱞᱮᱱᱟ᱾ ᱟᱪᱪᱷᱟ᱾ ᱟᱪᱪᱷᱟ, ᱢᱟ ᱛᱚᱵᱮ ᱥᱟᱵ ᱵᱤᱱ᱾ ᱚᱱᱟ ᱯᱟᱹᱴᱤ ᱱᱟᱦᱟᱜ ᱵᱤᱱ, ᱵᱟᱹᱦᱩ ᱡᱟᱶᱟᱭ ᱪᱮᱫ ᱞᱮᱠᱟ ᱠᱚ ᱫᱚᱦᱚ ᱠᱚᱣᱟ? ᱥᱟᱭᱟ ᱥᱟᱹᱲᱤ ᱵᱟᱹᱱᱩᱜᱼᱟ᱾ ᱥᱟᱭᱟ ᱥᱟᱹᱲᱤ᱾ ᱟᱨ ᱱᱩᱭ ᱫᱚ ᱵᱟᱹᱦᱩ ᱠᱟᱱᱟᱭ᱾ ᱦᱚᱸ᱾ ᱱᱩᱭ ᱫᱚ ᱞᱩᱢᱛᱤ᱾ ᱥᱚᱞᱢᱟᱵᱚᱛᱤ ᱵᱮᱥᱨᱟ᱾ ᱟᱹᱛᱩ? ᱟᱹᱛᱩ ᱥᱚᱨᱜᱚᱰᱟ᱾ ᱱᱚᱣᱟ ᱫᱚ ᱪᱟᱠᱷᱱᱟ ᱠᱚᱵᱚ ᱡᱚᱢᱟ᱾ ᱟᱨ ᱱᱚᱣᱟ ᱫᱚ ᱦᱟᱺᱰᱤ ᱠᱚ ᱵᱚᱸᱜᱟ ᱵᱟᱠᱷᱨᱟ᱾ ᱦᱟᱺᱰᱤ ᱵᱚᱸᱜᱟ ᱯᱷᱩᱲᱩᱜ, ᱪᱩᱴᱤᱭᱟᱹᱞ ᱯᱷᱩᱲᱩᱜ᱾ ᱧᱩᱛᱩᱢ ᱛᱟᱵᱤᱱ ᱵᱤᱴᱤ? ᱟᱨᱥᱩ ᱦᱟᱸᱥᱫᱟ᱾ ᱟᱹᱛᱩ? ᱨᱚᱦᱚᱲᱤᱭᱟ ᱵᱤᱸᱫᱷᱟ᱾ ᱟᱪᱪᱷᱟ, ᱴᱷᱤᱠ, ᱢᱟ ᱞᱟᱹᱭ᱾ ᱟᱪᱪᱷᱟ, ᱴᱷᱤᱠ᱾ ᱱᱚᱰᱮ ᱛᱟᱵᱤᱱ ᱫᱟᱠᱟ ᱡᱚᱛᱚ ᱵᱚᱞᱚ ᱪᱟᱵᱟᱜᱼᱟ᱾ ᱚᱱᱟ ᱚᱱᱠᱟᱱ ᱜᱮ ᱥᱟᱠᱟᱢ ᱠᱚ᱾ ᱵᱩᱞ ᱞᱮᱱᱠᱷᱟᱱ ᱢᱟ ᱚᱸᱰᱮ ᱜᱮ ᱤᱭᱟᱹ ᱱᱟᱦᱟᱜ᱾ ᱟᱨ ᱟᱹᱛᱩ ᱫᱚ ᱨᱚᱲᱤᱭᱟ ᱢᱮᱸᱡᱟ᱾ ᱟᱪᱪᱷᱟ, ᱴᱷᱤᱠ᱾ ᱱᱚᱣᱟ ᱫᱚ ᱵᱷᱟᱸᱰᱟᱱ ᱵᱟᱯᱞᱟ ᱠᱚᱨᱮ ᱟᱨ ᱡᱚᱲ ᱚᱡᱚᱜ ᱠᱚᱨᱮ ᱠᱚ ᱞᱟᱜᱟᱣᱟ᱾ ᱞᱟᱜᱟᱣ ᱟᱠᱚ᱾ ᱟᱨ ᱱᱚᱣᱟ ᱫᱚ ᱞᱮᱴᱚ ᱠᱚᱠᱚ ᱡᱚᱢᱟ᱾ ᱫᱚ ᱡᱟᱦᱟᱸ ᱠᱚ ᱩᱱᱠᱩ ᱠᱚ ᱵᱟᱨ ᱠᱟᱜᱼᱟ, ᱫᱟᱠᱟ ᱠᱚ ᱢᱟᱱᱮ ᱵᱚᱸᱜᱟ ᱵᱩᱨᱩ ᱞᱟᱹᱜᱤᱫ ᱛᱮᱠᱚ ᱵᱟᱨ ᱠᱟᱜᱼᱟ, ᱦᱮᱸ᱾ ᱩᱱᱠᱩ ᱠᱚ ᱱᱚᱣᱟ ᱫᱚ ᱢᱟᱱᱮ ᱵᱚᱦᱚᱜ ᱡᱤᱞ ᱠᱚᱠᱚ ᱡᱚᱢᱟ ᱱᱚᱣᱟ ᱯᱷᱩᱲᱩᱜ ᱨᱮᱫᱚ᱾ ᱱᱚᱣᱟ ᱫᱚ ᱚᱱᱮ, ᱟᱫᱚ ᱟᱢ ᱛᱮᱢ ᱯᱟᱹᱴᱤ ᱢᱮᱥᱟ ᱟᱠᱟᱫ᱾ ᱱᱚᱣᱟ ᱫᱚ ᱡᱚᱦᱚᱜ ᱱᱟᱹᱭ ᱵᱤᱫᱟᱹᱭ, ᱯᱮᱲᱟ ᱵᱤᱫᱟᱹᱭ ᱡᱟᱦᱟᱸ ᱠᱚ